ᱳᱰᱤᱥᱟ ᱯᱚᱱᱚᱛ ᱨᱮ ᱟᱹᱫᱤᱵᱟᱹᱥᱤ ᱠᱚᱣᱟᱜ ᱯᱟᱨᱚᱢᱯᱚᱨᱤᱠᱚ ᱵᱤᱪᱟᱹᱨ ᱵᱮᱵᱚᱥᱛᱟ, ᱢᱟᱹᱡᱷᱤ ᱯᱟᱨᱜᱟᱱᱟ, ᱢᱟᱹᱱᱠᱤ ᱢᱩᱰᱟᱹ, ᱯᱟᱦᱟᱲᱤ ᱯᱨᱚᱫᱷᱟᱱ, ᱱᱚᱣᱟ ᱠᱚ ᱥᱤᱠᱨᱩᱛᱤ ᱮᱢ ᱥᱟᱞᱟᱜ ᱯᱟᱨᱚᱢᱯᱚᱨᱤᱠᱚ ᱢᱩᱠᱷᱤᱭᱟᱹ ᱠᱚ ᱳᱰᱤᱥᱟ ᱯᱚᱱᱚᱛ ᱥᱚᱨᱠᱟᱨ ᱥᱚᱛᱚᱱᱛᱨᱚ ᱵᱷᱚᱛᱟ ᱮᱢᱟ ᱠᱚᱢᱟ᱾ ᱥᱟᱱᱛᱟᱲᱤ, ᱦᱚ, ᱢᱩᱱᱰᱟᱹᱨᱤ ᱯᱟᱹᱨᱥᱤ ᱳᱰᱤᱥᱟ ᱯᱚᱱᱚᱛ ᱨᱮ ᱫᱚᱥᱟᱨ ᱨᱟᱡᱽ ᱯᱟᱹᱨᱥᱤ ᱨᱮᱭᱟᱜ ᱢᱟᱹᱱ ᱮ ᱮᱢ ᱢᱟ᱾ ᱮᱢᱯᱤᱥᱤ ᱥᱚᱭᱚᱝ ᱥᱟᱥᱤᱛᱚ ᱢᱚᱦᱟᱵᱤᱫᱽᱫᱟᱞᱚᱭ ᱟᱨ ᱥᱨᱤᱨᱟᱢᱪᱚᱸᱫᱽᱨᱚ ᱵᱷᱚᱸᱡᱽᱫᱮᱣ ᱵᱤᱥᱥᱚᱵᱤᱫᱽᱫᱟᱞᱚᱭ ᱨᱮ ᱥᱟᱱᱛᱟᱲᱤ ᱯᱟᱹᱨᱥᱤ ᱞᱟᱹᱜᱤᱫ ᱛᱮ ᱱᱤᱭᱚᱢᱤᱛᱚ ᱚᱫᱷᱭᱟᱯᱚᱠ ᱯᱚᱫᱚᱭ ᱥᱤᱨᱡᱟᱹᱣ ᱢᱟ᱾ ᱥᱟᱶᱛᱮ 2007 ᱥᱟᱞ ᱨᱮᱠᱚ ᱵᱟᱦᱟᱞ ᱟᱠᱟᱱ 100 ᱚᱞᱪᱤᱠᱤ ᱠᱚᱢᱭᱩᱱᱤᱴᱤ ᱢᱚᱵᱤᱞᱟᱭᱡᱚᱨ ᱴᱤᱪᱚᱨ ᱟᱨ 2009 ᱥᱟᱞ ᱨᱮᱠᱚ ᱵᱟᱦᱟᱞ ᱟᱠᱟᱱ 20 ᱢᱩᱱᱰᱟᱹᱨᱤ ᱢᱟᱪᱮᱛ ᱠᱚ ᱳᱰᱤᱥᱟ ᱯᱚᱱᱚᱛ ᱥᱚᱨᱠᱟᱨ ᱮ ᱨᱮᱜᱩᱞᱟᱨ ᱠᱚᱢᱟ᱾ ᱱᱚᱣᱟ ᱫᱟᱹᱵᱤ ᱤᱫᱤ ᱠᱟᱛᱮ ᱯᱚᱞᱚᱢᱮᱱ ᱢᱟᱨᱪ 2 ᱛᱟᱹᱨᱤᱠᱷ ᱠᱷᱚᱱ ᱛᱤᱨᱤᱝ ᱠᱷᱚᱱ ᱵᱷᱩᱵᱽᱱᱮᱥᱚᱨ ᱨᱟᱡᱽ ᱵᱷᱚᱵᱚᱱ ᱛᱮ ᱥᱟᱭᱠᱚᱞ ᱡᱟᱛᱨᱟ ᱞᱮ ᱮᱦᱚᱵ ᱞᱮᱭᱟ ᱟᱨ 17 ᱫᱤᱱ ᱨᱮ ᱵᱷᱩᱵᱽᱱᱮᱥᱚᱨ ᱞᱮ ᱥᱮᱴᱮᱨ ᱞᱮᱱᱟ᱾ ᱵᱷᱩᱵᱽᱱᱮᱥᱚᱨ ᱨᱮ ᱥᱮᱴᱮᱨ ᱠᱟᱛᱮ 17 ᱫᱤᱱ ᱛᱟᱺᱜᱤ ᱛᱟᱭᱚᱢ ᱡᱟᱛᱨᱟ ᱨᱮᱱᱟᱜ 34 ᱫᱤᱱ ᱨᱮ ᱳᱰᱤᱥᱟ ᱨᱤᱱᱤᱡ ᱢᱚᱦᱟᱢᱚᱦᱤᱢ ᱨᱟᱡᱽᱡᱚᱯᱟᱞ ᱞᱮ ᱧᱟᱯᱟᱢ ᱞᱮᱫᱮᱭᱟ ᱟᱨ ᱧᱟᱯᱟᱢ ᱠᱟᱛᱮ ᱯᱩᱱ ᱫᱚᱯᱷᱟ ᱫᱟᱹᱵᱤ ᱥᱟᱠᱟᱢ ᱞᱮ ᱪᱟᱞ ᱟᱠᱟᱫᱮᱭᱟ᱾ ᱱᱚᱣᱟ ᱫᱟᱹᱵᱤ ᱤᱫᱤ ᱠᱟᱛᱮ ᱟᱹᱰᱤ ᱞᱚᱜᱚᱱ ᱵᱤᱪᱟᱹᱨ ᱛᱮ ᱟᱹᱜᱩᱭᱟᱭ ᱟᱨ ᱱᱚᱣᱟ ᱨᱮ ᱟᱵᱚᱨᱮᱱ ᱮᱢᱮᱞᱮ ᱠᱚ ᱟᱡ ᱜᱚᱲᱚ ᱠᱚ ᱮᱢᱟᱭ ᱢᱟ, ᱥᱟᱶᱛᱮ ᱟᱵᱚ ᱥᱟᱱᱟᱢ ᱦᱚᱲ ᱡᱩᱢᱤᱫ ᱵᱚᱱ ᱛᱟᱦᱮᱱ ᱢᱟ, ᱢᱤᱫ ᱛᱮᱵᱚᱱ ᱠᱟᱞᱠᱟᱞᱟᱜ ᱢᱟ, ᱡᱩᱢᱤᱫ ᱠᱟᱛᱮ ᱵᱚᱱ ᱠᱟᱞᱠᱟᱞᱟᱜ ᱢᱟ᱾ ᱢᱤᱫᱴᱤᱡ ᱢᱚᱦᱟ ᱥᱚᱝᱜᱨᱟᱢ ᱨᱮᱱᱟᱜ ᱦᱚᱸ ᱞᱟᱹᱠᱛᱤ ᱠᱟᱱᱟ᱾ ᱟᱹᱠᱤᱱ ᱟᱹᱰᱤ ᱞᱚᱜᱚᱱ ᱱᱚᱣᱟ ᱫᱟᱹᱵᱤ ᱠᱚᱠᱤᱱ ᱯᱩᱨᱚᱱᱟ ᱢᱮᱱᱛᱮ ᱟᱞᱮ ᱠᱚ ᱠᱟᱛᱷᱟ ᱠᱤᱱ ᱮᱢ ᱟᱠᱟᱫ ᱞᱮᱭᱟ᱾ ᱟᱨ ᱛᱮᱦᱮᱧᱟᱜ ᱫᱤᱱ ᱨᱮ ᱥᱟᱱᱟᱢ ᱦᱚᱲ ᱴᱷᱮᱱ ᱤᱧ ᱱᱤᱱᱟᱹᱜ ᱱᱮᱦᱚᱨ ᱥᱟᱶᱛᱮ ᱟᱨᱫᱟᱥ ᱤᱧ ᱫᱚᱦᱚᱭᱟ, ᱥᱟᱱᱟᱢ ᱦᱚᱲ ᱡᱩᱢᱤᱫ ᱵᱚᱱ ᱛᱟᱦᱮᱱ ᱢᱟ᱾ ᱡᱩᱢᱤᱫ ᱫᱟᱲᱮ ᱫᱚ ᱢᱟᱨᱟᱝ ᱫᱟᱲᱮ ᱠᱟᱱᱟ᱾ ᱟᱨ ᱱᱚᱣᱟ ᱥᱟᱭᱠᱚᱞ ᱡᱟᱛᱨᱟ ᱨᱮ ᱡᱟᱦᱟᱸᱭ ᱠᱚ ᱜᱚᱲᱚ ᱠᱚ ᱮᱢ ᱟᱠᱟᱫᱼᱟ, ᱟᱯᱮ ᱠᱚᱣᱟᱜ ᱜᱚᱲᱚ, ᱡᱟᱦᱟᱸ ᱛᱤᱱᱟᱹᱜ ᱜᱚᱲᱚ ᱯᱮ ᱮᱢ ᱟᱠᱟᱫᱼᱟ, ᱟᱯᱮ ᱠᱚᱣᱟᱜ ᱜᱚᱲᱚ ᱤᱫᱤ ᱠᱟᱛᱮᱫ ᱜᱮ ᱛᱮᱦᱮᱧ ᱤᱧ ᱱᱚᱣᱟ ᱥᱟᱭᱠᱚᱞ ᱡᱟᱛᱨᱟ ᱥᱚᱯᱷᱚᱞ ᱟᱠᱟᱱ ᱛᱤᱧᱟ ᱟᱨ ᱤᱧᱟᱹᱜ ᱫᱟᱹᱵᱤ ᱨᱟᱡᱽᱡᱚᱯᱟᱞ ᱴᱷᱮᱱᱤᱧ ᱫᱚᱦᱚ ᱫᱟᱲᱮ ᱟᱠᱟᱫᱼᱟ᱾ ᱚᱱᱟ ᱠᱷᱟᱹᱛᱤᱨ ᱟᱯᱮ ᱠᱚ ᱟᱹᱰᱤ ᱟᱭᱢᱟ ᱥᱟᱨᱦᱟᱣ ᱥᱟᱶᱛᱮ ᱡᱚᱦᱟᱨ᱾